ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮᱭᱟᱜ ᱱᱚᱣᱟ ᱪᱤᱛᱟᱹᱨ, ᱡᱟᱦᱟᱸ ᱨᱮᱯᱮ ᱧᱮᱞ ᱫᱟᱲᱮᱭᱟᱜ ᱠᱟᱱᱟ ᱡᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱳᱰᱤᱥᱟ ᱯᱚᱱᱚᱛ ᱨᱮᱱ ᱥᱤᱨᱟᱹ ᱢᱚᱱᱛᱨᱤᱭᱟᱜ ᱪᱤᱛᱟᱹᱨ ᱨᱮ ᱪᱟᱯᱟᱫ ᱮᱫᱟ ᱠᱚ ᱫᱷᱤᱨᱤ᱾ ᱧᱮᱞᱮᱫ ᱠᱟᱱᱟ ᱵᱚᱱ ᱳᱰᱤᱥᱟ ᱯᱚᱱᱚᱛ ᱨᱮᱭᱟᱜ ᱱᱚᱣᱟ ᱡᱟᱦᱟᱸ ᱢᱚᱭᱩᱨᱵᱷᱚᱸᱡᱽ ᱦᱚᱱᱚᱛ ᱨᱮ ᱡᱟᱦᱟᱸ ᱟᱹᱫᱤᱵᱟᱹᱥᱤ ᱜᱚᱜᱚ ᱦᱚᱲ ᱠᱚ ᱢᱮᱱᱟᱜ ᱠᱟᱜ ᱠᱚᱣᱟ, ᱪᱮᱫ ᱞᱮᱠᱟ ᱠᱚ ᱨᱟᱜ ᱦᱚᱢᱚᱨᱮᱫ ᱠᱟᱱᱟ᱾ ᱱᱩᱠᱩ ᱟᱹᱫᱤᱵᱟᱹᱥᱤ ᱦᱚᱲ ᱨᱟᱹᱜᱤ ᱛᱮ ᱨᱳᱰ ᱨᱮ ᱫᱩᱲᱩᱵ ᱠᱟᱛᱮ ᱦᱩᱞᱥᱟᱹᱭᱮᱫ ᱠᱟᱱᱟ ᱠᱚ᱾ ᱳᱰᱤᱥᱟ ᱯᱚᱱᱚᱛ ᱨᱮᱱ ᱵᱟᱨᱭᱟ ᱢᱚᱱᱛᱨᱤ ᱟᱹᱫᱤᱵᱟᱹᱥᱤ ᱟᱛᱳ ᱠᱚ ᱦᱮᱡ ᱞᱮᱱᱛᱮ ᱩᱱᱠᱤᱱ ᱢᱚᱱᱛᱨᱤ ᱪᱮᱛᱟᱱ ᱨᱮ ᱨᱟᱹᱜᱤ ᱛᱮ ᱟᱹᱫᱤᱵᱟᱹᱥᱤ ᱟᱛᱳ ᱦᱚᱲ ᱠᱚ ᱫᱷᱤᱨᱤ ᱠᱚ ᱪᱟᱯᱟᱫ ᱟᱠᱟᱫᱟ᱾ ᱪᱮᱫ ᱜᱷᱚᱴᱟᱣ ᱠᱟᱱᱟ ᱢᱚᱭᱩᱨᱵᱷᱚᱸᱡᱽ ᱨᱮ ᱥᱟᱢᱮᱞᱟᱭ ᱥᱮᱫ ᱵᱚᱱ ᱵᱟᱲᱟᱭ ᱞᱮᱜᱮ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱯᱟᱨᱚᱢᱮᱱ ᱵᱟᱨ ᱯᱮ ᱫᱤᱱ ᱢᱟᱲᱟᱝ ᱡᱟᱦᱟᱸ ᱟᱹᱰᱤ ᱡᱟᱹᱥᱛᱤ ᱫᱟᱜ ᱡᱟᱹᱲᱤ ᱥᱟᱶᱛᱮ ᱟᱨᱮᱞ ᱧᱩᱨ ᱟᱠᱟᱱ ᱛᱟᱦᱮᱱᱟ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮ ᱢᱮᱱᱟᱜ ᱟᱠᱟᱫ 18 ᱜᱚᱴᱟᱝ ᱟᱛᱳ ᱨᱮ᱾ ᱱᱚᱣᱟ ᱫᱟᱜ ᱡᱟᱹᱲᱤ ᱫᱚ ᱱᱩᱱᱟᱹᱜ ᱜᱮ ᱵᱚᱛᱚᱨᱟᱱᱟᱜ ᱛᱟᱦᱮᱸ ᱠᱟᱱᱟ, ᱡᱟᱦᱟᱸ ᱧᱮᱞ ᱠᱟᱛᱮ ᱚᱱᱟ ᱴᱚᱴᱷᱟ ᱨᱮᱱ ᱟᱛᱳ ᱦᱚᱲ ᱠᱚ ᱵᱚᱛᱚᱨ ᱟᱠᱟᱱ ᱛᱟᱦᱮᱱᱟ᱾ ᱪᱮᱫᱟᱜ ᱥᱮ ᱩᱱ ᱚᱠᱛᱚ ᱡᱟᱦᱟᱸ ᱫᱟᱜ ᱡᱟᱹᱲᱤ ᱥᱟᱶᱛᱮ ᱦᱚᱭ ᱦᱩᱭᱩᱜ ᱠᱟᱱ ᱛᱟᱦᱮᱱᱟ, ᱩᱱ ᱚᱠᱛᱚ 3 ᱠᱮᱡᱤ ᱠᱟᱛᱮ ᱥᱮᱨᱢᱟ ᱟᱨᱮᱞ ᱧᱩᱨ ᱟᱠᱟᱱᱟ, ᱡᱟᱦᱟᱸ ᱠᱷᱟᱹᱛᱤᱨ ᱛᱮ ᱱᱚᱣᱟ ᱪᱤᱛᱟᱹᱨ ᱟᱯᱮ ᱯᱮ ᱧᱮᱞᱮᱫ ᱠᱟᱱᱟ, ᱡᱟᱦᱟᱸ ᱨᱮ ᱚᱲᱟᱜ ᱫᱩᱣᱟᱹᱨ ᱥᱟᱱᱟᱢ ᱨᱟᱹᱯᱩᱫ ᱪᱟᱵᱟᱣ ᱟᱠᱟᱱᱟ᱾ ᱟᱛᱳ ᱨᱮᱱ ᱦᱚᱲ ᱠᱚᱣᱟᱜ ᱞᱟᱹᱭ ᱡᱮ ᱱᱚᱣᱟ ᱡᱟᱦᱟᱸ ᱟᱨᱮᱞ ᱫᱟᱜ ᱡᱟᱹᱲᱤ ᱦᱩᱭ ᱟᱠᱟᱱᱟ, ᱡᱟᱦᱟᱸ ᱠᱷᱟᱹᱛᱤᱨ ᱛᱮ ᱱᱚᱣᱟ ᱟᱛᱳ ᱨᱮᱱ ᱡᱟᱦᱟᱸ ᱛᱤᱱᱟᱹᱜ ᱜᱮ ᱢᱮᱨᱚᱢ, ᱵᱷᱤᱲᱤ, ᱥᱩᱠᱨᱤ ᱠᱚ ᱛᱟᱦᱮᱸ ᱠᱟᱱᱟ, ᱥᱟᱱᱟᱢ ᱩᱱᱠᱩ ᱠᱚ ᱜᱚᱡ ᱪᱟᱵᱟᱭᱮᱱᱟ᱾ ᱱᱚᱣᱟ ᱥᱟᱶ ᱥᱟᱶᱛᱮ ᱚᱲᱟᱜ ᱨᱮ ᱡᱟᱦᱟᱸ ᱡᱚᱢᱟᱜ ᱛᱟᱦᱮᱸ ᱠᱟᱱᱟ, ᱚᱱᱟ ᱠᱚᱦᱚᱸ ᱥᱟᱱᱟᱢ ᱪᱷᱤᱱ ᱪᱷᱟᱹᱛᱩᱨ ᱪᱟᱵᱟᱭᱮᱱᱟ ᱱᱚᱣᱟ ᱟᱨᱮᱞ ᱫᱟᱜ ᱡᱟᱹᱲᱤ ᱛᱮ᱾ ᱱᱤᱛ ᱡᱟᱦᱟᱸ ᱡᱚᱢ ᱧᱩ ᱤᱫᱤ ᱠᱟᱛᱮ ᱟᱠᱟᱞ ᱧᱮᱞ ᱧᱟᱢᱚᱜ ᱠᱟᱱᱟ ᱱᱚᱣᱟ ᱠᱚ ᱟᱛᱳ ᱨᱮ, ᱡᱟᱦᱟᱸ ᱠᱷᱟᱹᱛᱤᱨ ᱛᱮ ᱚᱱᱟ ᱟᱛᱳ ᱠᱚᱨᱮᱱ ᱟᱹᱫᱤᱵᱟᱹᱥᱤ ᱦᱚᱲ ᱠᱚ ᱥᱮᱛᱟᱜ, ᱛᱤᱠᱤᱱ, ᱟᱹᱭᱩᱵ ᱨᱮᱭᱟᱜ ᱡᱚᱢ ᱞᱟᱹᱜᱤᱫ ᱛᱮ ᱮᱠᱟᱞ ᱟᱠᱟᱞ ᱦᱩᱭ ᱟᱠᱟᱱ ᱞᱮᱠᱟ ᱧᱮᱞᱚᱜᱚᱜ ᱠᱟᱱᱟ᱾ ᱪᱮᱫᱟᱜ ᱥᱮ ᱱᱩᱠᱩ ᱥᱟᱱᱟᱢ ᱟᱛᱳ ᱦᱚᱲ ᱫᱚ ᱮᱴᱟᱜ ᱵᱷᱚᱨᱥᱟ ᱨᱮ ᱱᱤᱛ ᱢᱮᱱᱟᱜ ᱟᱠᱟᱫ ᱠᱚᱣᱟ᱾ ᱪᱮᱫᱟᱜ ᱥᱮ ᱟᱠᱚ ᱴᱷᱮᱱ ᱡᱟᱦᱟᱸ ᱛᱤᱱᱟᱹᱜ ᱜᱮ ᱡᱚᱢ ᱧᱩᱣᱟᱜ ᱛᱟᱦᱮᱸ ᱠᱟᱱᱟ, ᱥᱟᱱᱟᱢ ᱥᱮᱨᱢᱟ ᱫᱟᱜ ᱡᱟᱹᱲᱤ ᱠᱷᱟᱹᱛᱤᱨ ᱛᱮ ᱥᱟᱱᱟᱢ ᱪᱷᱤᱱ ᱪᱷᱟᱹᱛᱩᱨ ᱪᱟᱵᱟᱣ ᱠᱟᱱᱟ᱾ ᱚᱲᱟᱜ ᱨᱮ ᱦᱩᱲᱩ, ᱪᱟᱣᱞᱮ, ᱡᱟᱦᱟᱸ ᱛᱤᱱᱟᱹᱜ ᱜᱮ ᱛᱟᱦᱮᱸ ᱠᱟᱱᱟ, ᱥᱟᱱᱟᱢ ᱵᱟᱹᱲᱤᱡ ᱪᱟᱵᱟᱣ ᱠᱟᱱᱟ᱾ ᱢᱮᱱᱠᱷᱟᱱ ᱱᱤᱛᱚᱜ ᱡᱚᱢ ᱤᱫᱤ ᱠᱟᱛᱮ ᱟᱠᱟᱞ ᱧᱮᱞ ᱧᱟᱢᱚᱜ ᱠᱟᱱᱟ ᱱᱚᱣᱟ ᱠᱚ ᱟᱛᱳ ᱨᱮ᱾ ᱟᱨ ᱱᱤᱛ ᱥᱚᱨᱠᱟᱨ ᱵᱷᱚᱨᱥᱟ ᱪᱮᱛᱟᱱ ᱨᱮᱜᱮ ᱱᱩᱠᱩ ᱟᱛᱳ ᱦᱚᱲ ᱢᱮᱱᱟᱜ ᱠᱟᱜ ᱠᱚᱣᱟ᱾ ᱟᱛᱳ ᱦᱚᱲ ᱠᱚᱣᱟᱜ ᱱᱚᱣᱟ ᱚᱵᱷᱤᱡᱳᱜᱽ ᱢᱮᱱᱟᱜ ᱠᱟᱫᱟ ᱡᱮ ᱱᱚᱣᱟ ᱡᱟᱦᱟᱸ ᱫᱟᱜ ᱡᱟᱹᱲᱤ ᱦᱩᱭ ᱟᱠᱟᱱᱟ, ᱡᱟᱦᱟᱸ ᱠᱷᱟᱹᱛᱤᱨ ᱛᱮ ᱟᱞᱮ ᱟᱛᱳ ᱨᱮᱭᱟᱜ ᱡᱟᱦᱟᱸ ᱩᱡᱟᱹᱲ ᱟᱠᱟᱱ ᱪᱤᱛᱟᱹᱨ ᱧᱮᱞᱚᱜᱚᱜ ᱠᱟᱱᱟ, ᱱᱚᱣᱟ ᱪᱤᱛᱟᱹᱨ ᱧᱮᱞ ᱠᱟᱛᱮ ᱦᱚᱸ ᱱᱮᱛᱟ ᱢᱚᱱᱛᱨᱤ ᱠᱚᱫᱚ ᱵᱟᱝ ᱠᱚ ᱥᱮᱴᱮᱨ ᱠᱟᱱ ᱛᱟᱦᱮᱱᱟ᱾ ᱟᱛᱳ ᱨᱮᱱ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱢᱮᱱᱟᱜ ᱟᱠᱟᱫᱟ ᱡᱮ 24 ᱜᱷᱚᱱᱴᱟ ᱯᱟᱨᱚᱢᱮᱱ ᱛᱟᱭᱚᱢ ᱡᱟᱦᱟᱸ ᱥᱚᱨᱠᱟᱨᱤ ᱯᱟᱦᱴᱟ ᱠᱷᱚᱱᱟᱜ ᱜᱚᱲᱚ ᱮᱢ ᱨᱮᱭᱟᱜ ᱠᱟᱛᱷᱟ ᱞᱟᱹᱭ ᱟᱠᱟᱱ ᱛᱟᱦᱮᱱᱟ, ᱚᱱᱟ ᱵᱟᱝ ᱞᱮ ᱧᱟᱢ ᱟᱠᱟᱫᱟ᱾ ᱱᱮᱛᱟ ᱥᱟᱶᱛᱮ ᱱᱚᱣᱟ ᱵᱟᱵᱚᱛ ᱛᱮ ᱚᱱᱟ ᱟᱛᱳ ᱨᱮ ᱥᱮᱴᱮᱨ ᱞᱮᱱᱟ ᱠᱤᱱ ᱳᱰᱤᱥᱟ ᱯᱚᱱᱚᱛ ᱨᱤᱱᱤᱡ ᱵᱟᱨᱭᱟ ᱢᱚᱱᱛᱨᱤ ᱥᱩᱨᱮᱥ ᱯᱩᱡᱟᱨᱤ ᱟᱨ ᱱᱚᱜᱚᱨ ᱵᱤᱠᱟᱥ ᱢᱚᱱᱛᱨᱤ ᱰᱟᱠᱴᱚᱨ ᱠᱨᱤᱥᱱᱚ ᱪᱚᱱᱫᱨᱚ ᱢᱚᱦᱟᱯᱟᱛᱨᱟ᱾ ᱱᱩᱠᱤᱱ ᱵᱟᱱᱟ ᱦᱚᱲ ᱥᱮᱴᱮᱨᱮᱱ ᱛᱟᱭᱚᱢ ᱟᱛᱳ ᱦᱚᱲ ᱠᱚ ᱵᱤᱨᱳᱫᱷ ᱠᱚ ᱥᱚᱫᱚᱨ ᱠᱮᱫᱟ ᱡᱮ ᱱᱩᱱᱟᱹᱜ ᱵᱤᱞᱚᱢ ᱠᱟᱛᱮ ᱪᱮᱫᱟᱜ ᱠᱤᱱ ᱥᱮᱴᱮᱨᱮᱱᱟ ᱱᱩᱠᱤᱱ ᱢᱚᱱᱛᱨᱤ᱾ ᱱᱚᱣᱟ ᱡᱟᱦᱟᱸ ᱟᱛᱳ ᱦᱚᱲ ᱯᱟᱦᱴᱟ ᱠᱷᱚᱱᱟᱜ ᱫᱷᱤᱨᱤ ᱪᱟᱯᱟᱜ ᱜᱷᱚᱴᱚᱱ ᱦᱩᱭ ᱟᱠᱟᱱᱟ, ᱡᱟᱦᱟᱸ ᱠᱷᱟᱹᱛᱤᱨ ᱛᱮ ᱢᱤᱫᱴᱟᱝ ᱠᱚᱱᱥᱴᱮᱵᱚᱞ ᱜᱷᱟᱹᱞ ᱟᱠᱟᱱᱟᱭ᱾ ᱟᱨ ᱱᱚᱣᱟ ᱜᱷᱟᱹᱞ ᱵᱤᱨᱩᱫᱷ ᱛᱮᱜᱮ ᱱᱤᱛ ᱩᱱᱠᱩ ᱟᱛᱳ ᱦᱚᱲ ᱪᱮᱛᱟᱱ ᱨᱮᱜᱮ ᱢᱟᱢᱞᱟ ᱦᱚᱸ ᱫᱚᱨᱡᱽ ᱟᱠᱟᱱᱟ᱾ ᱱᱤᱛ ᱡᱟᱦᱟᱸ ᱟᱠᱟᱞ ᱯᱟᱲᱟᱣ ᱟᱠᱟᱫ ᱠᱚᱣᱟ ᱱᱩᱠᱩ ᱟᱛᱳ ᱦᱚᱲ ᱪᱮᱛᱟᱱ ᱨᱮ, ᱱᱚᱣᱟ ᱟᱠᱟᱞ ᱨᱮ ᱮᱠᱟᱞ ᱡᱚᱢ ᱞᱟᱹᱜᱤᱫ ᱛᱮ ᱟᱹᱰᱤ ᱠᱚ ᱠᱚᱥᱴᱚᱜ ᱠᱟᱱᱟ ᱱᱩᱠᱩ ᱟᱛᱳ ᱨᱮᱱ ᱦᱚᱲ᱾ ᱠᱟᱞᱤᱝᱜᱟ ᱴᱤᱵᱷᱤ ᱟᱜ ᱨᱤᱯᱳᱨᱴ ᱞᱮᱠᱟᱛᱮ ᱵᱟᱲᱟᱭ ᱠᱟᱱᱟ ᱡᱮ ᱱᱚᱣᱟ ᱡᱟᱦᱟᱸ ᱫᱟᱜ ᱡᱟᱹᱲᱤ ᱦᱩᱭ ᱟᱠᱟᱱ ᱛᱟᱦᱮᱱᱟ, ᱡᱟᱦᱟᱸ ᱥᱟᱶ ᱥᱟᱶᱛᱮ ᱟᱨᱮᱞ ᱦᱚᱸ ᱧᱩᱨ ᱟᱠᱟᱱ ᱛᱟᱦᱮᱱᱟ, ᱡᱟᱦᱟᱸ ᱠᱷᱟᱹᱛᱤᱨ ᱛᱮ 51 ᱜᱚᱴᱟᱝ ᱟᱛᱳ ᱨᱮᱭᱟᱜ ᱡᱟᱦᱟᱸ ᱪᱟᱥ ᱟᱵᱟᱫ ᱛᱟᱦᱮᱸ ᱠᱟᱱ 442 ᱦᱮᱠᱴᱟᱨ ᱪᱮᱛᱟᱱ ᱨᱮ ᱱᱚᱣᱟ ᱨᱮᱭᱟᱜ ᱮᱥᱮᱨ ᱧᱩᱨ ᱟᱠᱟᱱᱟ᱾ ᱱᱚᱣᱟ ᱥᱟᱶ ᱥᱟᱶᱛᱮ 8547 ᱜᱚᱴᱟᱝ ᱦᱚᱲ ᱪᱮᱛᱟᱱ ᱨᱮ ᱱᱚᱣᱟ ᱨᱮᱭᱟᱜ ᱮᱥᱮᱨ ᱧᱩᱨ ᱟᱠᱟᱱᱟ᱾ ᱵᱟᱲᱟᱭ ᱠᱟᱱᱟ ᱡᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ 13 ᱜᱚᱴᱟᱝ ᱵᱞᱚᱠ ᱨᱮ ᱡᱟᱦᱟᱸ ᱵᱟᱨᱤᱯᱚᱥᱤ, ᱵᱤᱥᱚᱭ, ᱠᱩᱞᱱᱤᱭᱟ, ᱥᱟᱨᱠᱟᱱᱟ, ᱠᱟᱨᱟᱱᱡᱤᱭᱟ, ᱵᱟᱦᱟᱞᱫᱟ, ᱵᱮᱡᱟᱭᱛᱟᱲᱟ, ᱡᱟᱹᱥᱤᱯᱩᱨ, ᱛᱤᱨᱟᱝ, ᱨᱟᱭᱨᱟᱝᱯᱩᱨ, ᱠᱩᱥᱢᱤ ᱟᱨᱦᱚᱸ ᱱᱚᱣᱟ ᱠᱚ ᱴᱚᱞᱟ ᱨᱮ ᱱᱚᱣᱟ ᱨᱮᱭᱟᱜ ᱵᱟᱹᱲᱤᱡ ᱮᱥᱮᱨ ᱧᱮᱞ ᱟᱠᱟᱱᱟ᱾ ᱟᱯᱮ ᱡᱟᱦᱟᱸ ᱪᱤᱛᱟᱹᱨ ᱱᱤᱛᱚᱜ ᱯᱮ ᱧᱮᱞᱮᱫ ᱠᱟᱱᱟ, ᱱᱚᱣᱟ ᱚᱲᱟᱜ ᱨᱮᱭᱟᱜ ᱡᱟᱦᱟᱸ ᱦᱟᱞᱚᱛ ᱧᱮᱞᱚᱜ ᱠᱟᱱᱟ, ᱱᱚᱣᱟ ᱥᱟᱶ ᱥᱟᱶᱛᱮ ᱱᱩᱠᱩ ᱡᱟᱦᱟᱸ ᱦᱚᱲ ᱟᱯᱮ ᱯᱮ ᱧᱮᱞᱮᱫ ᱠᱚᱣᱟ ᱡᱮ ᱪᱮᱫ ᱞᱮᱠᱟ ᱚᱵᱚᱥᱛᱟ ᱨᱮ ᱱᱤᱛᱚᱜ ᱟᱠᱚᱣᱟᱜ ᱡᱤᱭᱚᱱ ᱠᱚ ᱠᱷᱟᱸᱰᱟᱣ ᱮᱫᱟ, ᱟᱠᱚᱣᱟᱜ ᱱᱚᱣᱟ ᱡᱟᱦᱟᱸ ᱚᱵᱷᱤᱡᱳᱜᱽ ᱢᱮᱱᱟᱜ ᱟᱠᱟᱫᱟ ᱡᱮ ᱱᱩᱱ ᱢᱟᱨᱟᱝ ᱜᱷᱚᱴᱚᱱ ᱜᱷᱚᱴᱟᱣ ᱠᱟᱱᱟ, ᱥᱚᱨᱠᱟᱨ ᱯᱟᱦᱴᱟ ᱠᱷᱚᱱᱟᱜ ᱡᱟᱦᱟᱸ ᱞᱮᱠᱟᱱᱟᱜ ᱜᱚᱲᱚ ᱵᱤᱞᱚᱢ ᱛᱮ ᱧᱟᱢᱚᱜ ᱠᱟᱱᱟ ᱟᱨ ᱡᱟᱦᱟᱸ ᱠᱚᱨᱮ ᱧᱟᱢᱚᱜ ᱠᱟᱱᱟ ᱟᱨ ᱡᱟᱦᱟᱸ ᱠᱚᱨᱮ ᱵᱟᱝ ᱦᱚᱸ ᱧᱟᱢᱚᱜ ᱠᱟᱱᱟ, ᱱᱚᱝᱠᱟᱱ ᱚᱵᱷᱤᱡᱳᱜᱽ ᱠᱚ ᱨᱟᱠᱟᱵ ᱟᱠᱟᱫᱟ ᱟᱛᱳ ᱨᱮᱱ ᱦᱚᱲ ᱠᱚ᱾ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮᱭᱟᱜ ᱱᱚᱣᱟ ᱡᱟᱦᱟᱸ 12 ᱜᱚᱴᱟᱝ ᱟᱛᱳ ᱨᱮ ᱱᱚᱣᱟ ᱡᱟᱦᱟᱸ ᱪᱤᱛᱟᱹᱨ ᱱᱤᱛ ᱧᱮᱞᱚᱜ ᱠᱟᱱᱟ, ᱢᱮᱱᱫᱚ ᱟᱠᱟᱞ ᱨᱮᱭᱟᱜ ᱡᱟᱦᱟᱸ ᱪᱤᱛᱟᱹᱨ ᱧᱮᱞᱚᱜ ᱠᱟᱱᱟ, ᱡᱟᱦᱟᱸ ᱨᱮ ᱦᱚᱲ ᱡᱚᱢ ᱧᱩ ᱤᱫᱤ ᱠᱟᱛᱮ ᱟᱹᱰᱤ ᱟᱱᱟᱴ ᱨᱮᱠᱚ ᱯᱟᱲᱟᱜ ᱠᱟᱱᱟ᱾ ᱟᱠᱟᱱᱟ, ᱡᱟᱦᱟᱸ ᱠᱷᱟᱹᱛᱤᱨ ᱛᱮ ᱚᱱᱟ ᱴᱚᱴᱷᱟ ᱨᱮᱱ ᱠᱤᱪᱷᱤ ᱜᱟᱱ ᱥᱟᱱᱛᱟᱲ ᱜᱚᱱᱚᱴᱷᱚᱱ ᱯᱟᱦᱴᱟ ᱠᱷᱚᱱᱟᱜ ᱜᱚᱲᱚ ᱠᱚ ᱮᱢᱚᱜ ᱠᱟᱱᱟ ᱟᱨ ᱚᱱᱟ ᱴᱚᱴᱷᱟ ᱨᱮ ᱡᱟᱦᱟᱸᱭ ᱟᱹᱫᱤᱵᱟᱹᱥᱤ ᱥᱟᱱᱛᱟᱲ ᱢᱮᱱᱟᱜ ᱠᱟᱜ ᱠᱚᱣᱟ ᱟᱨ ᱵᱟᱝ ᱮᱴᱟᱜ ᱡᱟᱹᱛᱤ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱤᱥᱤᱱ ᱵᱟᱥᱟᱝ ᱠᱟᱛᱮ ᱥᱮᱛᱟᱜ, ᱛᱤᱠᱤᱱ, ᱟᱹᱭᱩᱵ ᱠᱚ ᱡᱚᱢ ᱦᱚᱪᱚᱭᱮᱫ ᱠᱚᱣᱟ᱾ ᱟᱹᱫᱤᱵᱟᱹᱥᱤ ᱜᱚᱱᱚᱴᱷᱚᱱ ᱨᱮᱱ ᱟᱹᱜᱩᱣᱟᱹᱱ ᱠᱚᱣᱟᱜ ᱱᱚᱣᱟ ᱚᱵᱷᱤᱡᱳᱜᱽ ᱡᱮ ᱱᱤᱛ ᱡᱟᱦᱟᱸᱭ ᱟᱹᱫᱤᱵᱟᱹᱥᱤᱭᱟᱜ ᱵᱷᱳᱴ ᱛᱮ ᱡᱤᱛᱠᱟᱹᱨ ᱟᱠᱟᱱᱟᱭ, ᱛᱮᱦᱮᱧ ᱚᱱᱠᱟᱱ ᱟᱹᱜᱩᱣᱟᱹᱱ ᱱᱩᱠᱩᱣᱟᱜ ᱮᱴᱠᱮᱴᱚᱬᱮ ᱚᱠᱛᱚ ᱨᱮ ᱵᱟᱝ ᱠᱚ ᱥᱩᱨᱩᱜᱚᱜ ᱠᱟᱱᱟ᱾ ᱥᱟᱱᱟᱢ ᱠᱚ ᱡᱚᱦᱟᱨ ᱜᱮ, ᱟᱹᱞᱤᱧ ᱥᱩᱠᱞᱟᱞ ᱢᱟᱨᱟᱱᱰᱤ, ᱢᱟᱥᱟ ᱟᱨᱢᱤ ᱥᱴᱮᱴ ᱯᱨᱮᱥᱤᱰᱮᱱᱴ ᱥᱟᱶᱛᱮ ᱢᱚᱭᱩᱨᱵᱷᱚᱸᱡᱽ ᱥᱴᱮᱴ ᱞᱟᱹᱲᱦᱟᱹᱭ ᱨᱤᱱᱤᱡ ᱟᱹᱭᱩᱨᱤᱭᱟᱹ᱾ ᱵᱚᱭᱦᱟ ᱠᱚ, ᱟᱹᱰᱤ ᱦᱟᱦᱟᱲᱟ, ᱟᱹᱰᱤ ᱫᱟᱭᱟ ᱜᱮ ᱟᱵᱚᱣᱟᱜ ᱥᱮᱨᱢᱟ ᱡᱟᱹᱲᱤ ᱛᱮ ᱡᱟᱦᱟᱸ ᱞᱮᱠᱟ ᱦᱚᱭ ᱵᱟᱹᱨᱰᱩ ᱫᱟᱜ ᱛᱮ ᱟᱵᱚᱨᱮᱱ ᱦᱚᱲ ᱡᱟᱦᱟᱸ ᱵᱤᱥᱚᱭ ᱵᱟᱝᱨᱤᱯᱩᱥᱤ, ᱱᱚᱣᱟ ᱵᱤᱥᱚᱭ ᱥᱩᱨ, ᱱᱚᱣᱟ ᱠᱮᱥᱚᱨ ᱜᱟᱹᱰᱭᱟᱹ ᱟᱹᱛᱩ ᱦᱩᱭᱮᱱ, ᱪᱮᱫ ᱱᱚᱣᱟ ᱫᱚ ᱵᱩᱨᱩᱰᱤᱦᱟᱹ ᱟᱹᱛᱩ ᱦᱩᱭᱮᱱ, ᱟᱨ ᱚᱱᱟ ᱥᱩᱨ ᱥᱩᱯᱩᱨ ᱡᱟᱦᱟᱸ ᱛᱤᱱᱟᱹᱜ ᱟᱹᱛᱩ ᱦᱩᱭᱮᱱ, ᱟᱹᱰᱤ ᱦᱟᱦᱟᱲᱟ ᱜᱮ ᱟᱵᱚᱨᱮᱱ ᱦᱚᱲ ᱠᱚᱣᱟᱜ ᱚᱲᱟᱜ ᱫᱩᱣᱟᱹᱨ ᱨᱟᱹᱯᱩᱫ ᱟᱠᱟᱱᱟ ᱦᱚᱭ ᱵᱟᱹᱨᱰᱩ ᱫᱟᱜ ᱛᱮ ᱟᱨ ᱚᱱᱟ ᱟᱨᱮᱞ ᱛᱮ᱾ ᱛᱚ ᱩᱱᱠᱩ ᱢᱤᱫ ᱵᱮᱲᱟ ᱡᱚᱢ ᱞᱟᱹᱜᱤᱫ ᱟᱹᱜᱩ ᱦᱚᱴᱚ ᱟᱠᱟᱫ ᱠᱚᱣᱟ ᱵᱚᱱ, ᱢᱤᱫ ᱵᱮᱲᱟ ᱡᱚᱢ ᱠᱚ ᱧᱟᱢ ᱢᱟ᱾ ᱟᱨ ᱟᱵᱚᱨᱮᱱ ᱡᱟᱦᱟᱸ ᱛᱤᱱᱟᱹᱜ ᱢᱟᱥᱟ ᱟᱨᱢᱤ ᱨᱮᱱ ᱠᱟᱹᱢᱤᱭᱟᱹ ᱠᱚᱲᱟ, ᱚᱱᱟ ᱥᱟᱶᱛᱮ ᱵᱷᱚᱸᱡᱽ ᱠᱷᱮᱨᱣᱟᱲ ᱡᱩᱢᱤᱫ ᱨᱮᱱ ᱠᱟᱹᱢᱤᱭᱟᱹ ᱠᱚᱲᱟ, ᱡᱟᱦᱟᱸ ᱛᱤᱥ ᱠᱷᱚᱱᱟᱜ ᱟᱵᱚᱨᱮᱱ ᱦᱚᱲ ᱪᱮᱛᱟᱱ ᱨᱮ ᱱᱚᱜᱼᱚ ᱱᱚᱝᱠᱟᱱ ᱟᱱᱟᱴ ᱦᱩᱭ ᱟᱠᱟᱱᱟ, ᱪᱟᱸᱫᱚ ᱵᱚᱸᱜᱟ ᱥᱮᱨᱢᱟ ᱪᱟᱸᱫᱚ ᱟᱱᱟᱴ ᱟᱠᱟᱫ ᱵᱚᱱᱟ, ᱩᱱ ᱠᱷᱚᱱᱟᱜ ᱟᱵᱚᱨᱮᱱ ᱠᱚᱲᱟ ᱠᱟᱹᱢᱤᱭᱟᱹ ᱠᱚᱲᱟ ᱥᱚᱦᱚᱡᱳᱜᱽ ᱠᱚ ᱪᱷᱩᱴᱟᱹᱣ ᱟᱠᱟᱱᱟ ᱟᱨ ᱟᱵᱚ ᱦᱚᱸ ᱥᱟᱶ ᱨᱮᱜᱮ ᱢᱮᱱᱟᱜ ᱵᱚᱱᱟ᱾ ᱛᱚ ᱛᱮᱦᱮᱧ ᱱᱚᱣᱟ ᱠᱮᱥᱚᱨ ᱜᱟᱹᱰᱭᱟᱹ ᱟᱹᱛᱩ ᱨᱮ ᱢᱮᱱᱟᱜ ᱵᱚᱱᱟ, ᱱᱚᱣᱟ ᱥᱩᱨ ᱥᱩᱯᱩᱨ ᱟᱹᱛᱩ ᱨᱮᱱ ᱦᱚᱲ ᱵᱟᱠᱷᱨᱟ ᱡᱚᱢ ᱪᱚᱸᱫᱟ ᱟᱠᱟᱱᱟ ᱟᱨ ᱨᱚᱦᱚᱲ ᱠᱷᱟᱹᱡᱟᱹᱲᱤ ᱦᱚᱸᱵᱚᱱ ᱮᱢᱟ ᱠᱚ ᱠᱟᱱᱟ, ᱥᱮᱛᱟᱜ ᱵᱮᱲᱟ ᱟᱹᱭᱩᱵ ᱵᱮᱲᱟ ᱠᱚ ᱱᱟᱥᱛᱟᱜ ᱢᱟ, ᱚᱱᱟ ᱠᱷᱟᱹᱛᱤᱨ᱾ ᱛᱚ ᱵᱚᱭᱦᱟ ᱠᱚ, ᱱᱚᱰᱮ ᱫᱚ ᱱᱤᱱᱟᱹᱜ ᱜᱮ ᱢᱮᱱᱚᱜ ᱠᱟᱱᱟ, ᱛᱮᱦᱮᱧ ᱡᱟᱦᱳ ᱥᱩᱨᱮᱥ ᱯᱩᱡᱟᱨᱤ ᱦᱮᱡ ᱞᱮᱱᱟᱭ 3 ᱫᱤᱱ ᱯᱚᱨᱮ, 3 ᱫᱤᱱ ᱯᱚᱨᱮ ᱥᱮ 4 ᱫᱤᱱ ᱯᱚᱨᱮ ᱚᱱᱟ ᱜᱷᱚᱴᱚᱱᱟ ᱨᱮᱱᱟᱜ᱾ ᱛᱚ ᱩᱱᱠᱤᱱ ᱞᱤᱧ ᱢᱮᱛᱟ ᱠᱤᱱ ᱠᱟᱱᱟ, ᱴᱷᱤᱠ ᱜᱮᱭᱟ, ᱟᱹᱵᱤᱱ ᱢᱟᱵᱤᱱ ᱦᱮᱡ ᱮᱱᱟ, ᱵᱷᱩᱵᱽᱱᱮᱥᱚᱨ ᱨᱮᱱ ᱦᱚᱲ ᱠᱟᱱᱟ ᱵᱤᱱ, ᱢᱚᱱᱛᱨᱤ ᱠᱟᱱᱟ ᱵᱤᱱ, ᱮᱱᱠᱷᱟᱱ ᱱᱚᱰᱮᱱ ᱠᱚ ᱡᱟᱦᱟᱸ ᱛᱤᱱᱟᱹᱜ ᱞᱳᱠᱟᱞ MLA ᱱᱚᱣᱟ ᱥᱩᱨ ᱥᱩᱯᱩᱨ ᱨᱮᱱ ᱦᱤᱡᱩᱜ ᱠᱟᱛᱷᱟ, ᱱᱩᱠᱩ ᱦᱚᱲᱟᱜ ᱫᱩᱠ ᱥᱚᱢᱚᱥᱥᱟ ᱵᱩᱡᱷᱟᱹᱣ ᱠᱟᱛᱷᱟ, ᱱᱩᱠᱩ ᱟᱥᱟ ᱵᱷᱚᱨᱥᱟ ᱵᱷᱳᱴ ᱢᱟᱫᱽᱫᱷᱚᱢ ᱛᱮᱠᱚ ᱤᱫᱤ ᱟᱠᱟᱫ ᱡᱮ ᱟᱯᱮ ᱱᱟᱦᱟᱜ ᱦᱚᱨ ᱟᱯᱮᱭᱟᱞᱮ, ᱚᱲᱟᱜ ᱟᱯᱮᱭᱟᱞᱮ, ᱡᱚᱛᱚ ᱨᱚᱠᱚᱢᱟᱞᱮ, ᱡᱚᱛᱚᱣᱟᱜ ᱫᱩᱠ ᱥᱩᱠ ᱨᱮᱞᱮ ᱛᱤᱸᱜᱩᱱᱟ᱾ ᱤᱠᱷᱟᱹᱱ ᱡᱟᱦᱟᱸ ᱛᱤᱥ ᱱᱩᱠᱩ ᱪᱮᱛᱟᱱ ᱨᱮ ᱱᱚᱝᱠᱟᱱ ᱮᱴᱠᱮᱴᱚᱬᱮ ᱧᱩᱨ ᱮᱱᱟ, ᱥᱮᱨᱢᱟ ᱪᱟᱸᱫᱚ ᱧᱩᱨ ᱠᱮᱫ, ᱤᱱ ᱦᱤᱞᱳᱜ ᱱᱩᱠᱩ MLA ᱠᱚᱣᱟᱜ ᱫᱮᱠᱷᱟ ᱵᱟᱭ ᱛᱟᱦᱮᱸ ᱠᱟᱱᱟ᱾ ᱱᱩᱠᱩ ᱡᱚᱛᱚ ᱵᱷᱩᱵᱽᱱᱮᱥᱚᱨ ᱨᱮ ᱵᱟᱥᱠᱮ ᱫᱟᱠᱟ ᱥᱚᱱᱟ ᱛᱷᱟᱹᱨᱤ ᱨᱮ ᱡᱚᱢ ᱠᱟᱛᱮ ᱠᱚ ᱡᱟᱹᱯᱤᱫ ᱞᱮᱜᱼᱟ ᱵᱚᱭᱦᱟ᱾ ᱚᱱᱟ ᱠᱷᱟᱹᱛᱤᱨ ᱜᱤᱧ ᱞᱟᱹᱭᱟ, ᱡᱟᱦᱟᱸᱭ MLA ᱟᱵᱚᱨᱤᱱ ᱦᱚᱲ ᱠᱚᱣᱟᱜ ᱫᱩᱠ ᱥᱩᱠ ᱵᱟᱭ ᱵᱩᱡᱷᱟᱹᱣ, ᱚᱱᱠᱟᱱ MLA ᱠᱚᱫᱚ ᱟᱹᱛᱩ ᱫᱤᱥᱚᱢ ᱟᱞᱚᱵᱚᱱ ᱵᱚᱞᱚ ᱦᱚᱪᱚ ᱠᱚᱣᱟ, ᱱᱩᱠᱩ ᱫᱚᱠᱚ ᱵᱚᱱ ᱞᱟᱜᱟ ᱠᱚᱢᱟ᱾ ᱟᱨᱮ ᱟᱵᱚᱣᱟᱜ ᱵᱷᱳᱴ ᱛᱮᱠᱚ ᱫᱟᱲᱮᱭᱟᱜ ᱠᱟᱛᱮ ᱮᱥ ᱟᱨᱟᱢ ᱟᱠᱚ ᱵᱷᱩᱵᱽᱱᱮᱥᱚᱨ ᱨᱮ, ᱟᱨ ᱟᱵᱚ ᱫᱚ ᱱᱚᱝᱠᱟ ᱦᱚᱨ ᱦᱚᱸ ᱵᱟᱹᱪᱩᱜᱼᱟ᱾ ᱡᱮ ᱛᱮᱦᱮᱧ ᱡᱟᱦᱟᱸ ᱟᱹᱛᱩ ᱨᱮ ᱟᱵᱚ ᱨᱤᱞᱤᱯ ᱮᱢᱚᱜ ᱞᱮ ᱪᱟᱞᱟᱣ ᱞᱮᱱᱟ, ᱡᱟᱦᱟᱸ ᱥᱚᱦᱚᱡᱳᱜᱽ ᱮᱢᱚᱜ ᱞᱮ ᱪᱟᱞᱟᱣ ᱞᱮᱱᱟ, ᱚᱱᱟ ᱟᱹᱛᱩ ᱨᱮ ᱦᱚᱨ ᱦᱚᱸ ᱵᱟᱹᱪᱩᱜᱼᱟ, ᱚᱱᱟ ᱟᱹᱛᱩ ᱨᱮ ᱫᱟᱜ ᱧᱩ ᱵᱟᱠᱚ ᱧᱟᱢᱮᱜᱼᱟ, ᱢᱤᱫ ᱵᱮᱲᱟ ᱧᱩ ᱵᱟᱠᱚ ᱧᱟᱢᱮᱜᱼᱟ᱾ ᱱᱚᱰᱮ ᱦᱚᱲ ᱡᱚᱢ ᱵᱟᱠᱚ ᱧᱟᱢᱮᱜᱼᱟ, ᱟᱠᱚ ᱫᱚ ᱥᱚᱱᱟ ᱛᱷᱟᱹᱨᱤ ᱨᱮ ᱵᱷᱩᱵᱽᱱᱮᱥᱚᱨ ᱨᱮ ᱫᱟᱠᱟ ᱠᱚ ᱡᱚᱢᱮᱜᱼᱟ, ᱯᱷᱳᱴᱳ ᱠᱟᱛᱮ ᱯᱩᱨᱟᱹ ᱥᱳᱥᱟᱞ ᱢᱤᱰᱤᱭᱟ ᱨᱮᱠᱚ ᱟᱲᱟᱜᱮᱜᱼᱟ᱾ ᱱᱚᱝᱠᱟᱱ ᱵᱮᱲᱟ ᱨᱮ ᱡᱩᱫᱤ ᱥᱩᱨᱮᱥ ᱯᱩᱡᱟᱨᱤ ᱞᱤᱧ ᱢᱮᱛᱟ ᱫᱮᱭᱟ, ᱟᱯᱮᱭᱤᱡ MLA ᱡᱩᱫᱤ ᱟᱞᱮ ᱴᱷᱮᱱ ᱯᱟᱣᱟᱨ ᱛᱟᱦᱮᱸ ᱠᱚᱜᱼᱟ, ᱥᱤᱫᱷᱟᱹ ᱥᱚᱲᱚᱠ ᱞᱤᱧ ᱥᱟᱥᱯᱮᱱᱰ ᱠᱮᱭᱟ ᱦᱩᱱᱟᱹᱝ᱾ ᱱᱚᱝᱠᱟᱱ ᱚᱠᱟᱢᱤ ᱚᱯᱟᱨᱚᱜᱚ MLA ᱫᱚ᱾ ᱱᱚᱰᱮ ᱞᱳᱠᱟᱞ MLA ᱡᱟᱦᱟᱸᱭ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱤᱱ MLA ᱵᱷᱟᱫᱚᱵ ᱦᱟᱸᱥᱫᱟ, ᱱᱩᱠᱤᱱ ᱯᱩᱨᱟᱹ ᱦᱚᱲᱟᱜ ᱵᱷᱳᱴ ᱤᱫᱤ ᱠᱟᱛᱮ ᱫᱟᱲᱮ ᱠᱟᱛᱮ ᱯᱩᱨᱟᱹ ᱤᱜᱳ᱾ ᱥᱮᱬᱟ ᱥᱮᱬᱟ ᱦᱚᱲ ᱥᱟᱞᱟᱜ ᱫᱚ ᱟᱹᱰᱤ ᱜᱟᱛᱮ, ᱟᱨ ᱱᱚᱝᱠᱟ ᱨᱮᱸᱜᱮᱡ ᱦᱚᱲ ᱱᱟᱪᱟᱨ ᱦᱚᱲᱟᱜ ᱫᱚ ᱱᱟᱥᱮᱱᱟᱜ ᱦᱚᱸ ᱠᱟᱛᱷᱟ ᱵᱟᱹᱠᱤᱱ ᱵᱩᱡᱷᱟᱹᱣᱟ᱾ ᱱᱚᱝᱠᱟᱱ ᱠᱚ MLA ᱡᱩᱫᱤ ᱵᱟᱵᱚᱱ ᱞᱟᱜᱟ ᱠᱚᱣᱟ, ᱚᱠᱟ ᱞᱮᱠᱟᱱ ᱦᱚᱲ ᱵᱚᱱ ᱞᱟᱜᱟ ᱠᱚᱣᱟ? ᱥᱤᱫᱷᱟᱹ ᱥᱚᱲᱚᱠ ᱤᱧ ᱞᱟᱹᱭᱮᱜᱼᱟ, ᱱᱤᱭᱟᱹ ᱯᱚᱨᱮ ᱫᱚ ᱡᱟᱦᱟᱸ ᱟᱵᱚᱨᱤᱱ ᱦᱚᱲᱟᱜ ᱵᱷᱳᱴ ᱛᱮᱠᱚ ᱫᱟᱲᱮ ᱟᱠᱟᱱ MLA ᱠᱚ ᱡᱩᱫᱤ ᱟᱵᱚᱨᱤᱱ ᱦᱚᱲ ᱵᱟᱠᱷᱨᱟ ᱵᱟᱠᱚ ᱠᱟᱹᱢᱤᱭᱟ, ᱟᱹᱛᱩ ᱟᱹᱛᱩ ᱠᱷᱚᱱᱟᱜ ᱵᱚᱱ ᱞᱟᱜᱟ ᱠᱚᱣᱟ᱾ ᱟᱯᱮ ᱦᱚᱸᱧ ᱱᱮᱦᱚᱨᱮᱫ ᱯᱮᱭᱟ, ᱟᱵᱚ ᱦᱚᱸᱧ ᱱᱮᱦᱚᱨᱮᱫ ᱯᱮᱭᱟ, ᱟᱵᱚᱨᱤᱱ ᱦᱚᱲ ᱡᱩᱫᱤ ᱟᱵᱚᱣᱟᱜ ᱠᱟᱛᱷᱟ ᱡᱟᱦᱟᱸᱭ ᱠᱷᱟᱹᱛᱤᱨ ᱠᱚ ᱫᱟᱲᱮ ᱟᱠᱟᱱᱟ, ᱱᱩᱠᱩᱣᱟᱜ ᱠᱟᱛᱷᱟ ᱡᱩᱫᱤ ᱵᱟᱠᱚ ᱵᱩᱡᱷᱟᱹᱣᱟ, ᱛᱟᱦᱚᱞᱮ ᱱᱚᱣᱟ ᱟᱹᱛᱩ ᱟᱹᱛᱩ ᱠᱷᱚᱱᱟᱜ ᱵᱚᱱ ᱞᱟᱜᱟ ᱠᱚᱣᱟ᱾ ᱛᱚ ᱥᱩᱨᱮᱥ ᱯᱩᱡᱟᱨᱤ ᱦᱚᱸᱵᱚᱱ ᱢᱮᱱ ᱠᱟᱫᱟ, ᱡᱟᱦᱟᱸ ᱛᱤᱱᱟᱹᱜ ᱟᱹᱛᱩ ᱦᱚᱲᱟᱜ ᱱᱚᱣᱟ ᱟᱨᱮᱞ ᱛᱮ ᱚᱲᱟᱜ ᱫᱩᱣᱟᱹᱨ ᱨᱟᱹᱯᱩᱫ ᱟᱠᱟᱱ, ᱩᱱᱠᱩ ᱤᱢᱤᱰᱤᱭᱮᱴᱞᱤ 24 ᱜᱷᱚᱱᱴᱟ ᱵᱷᱤᱛᱨᱤ ᱨᱮ ᱩᱱᱠᱩ ᱧᱩᱛᱩᱢ ᱛᱮ ᱯᱟᱠᱟ ᱚᱲᱟᱜ ᱤᱥᱩᱜ ᱢᱟ, ᱩᱱᱠᱩ ᱯᱟᱠᱟ ᱚᱲᱟᱜ ᱠᱚ ᱧᱟᱢ ᱢᱟ᱾ ᱟᱨ ᱵᱟᱠᱷᱟᱱ ᱨᱟᱡᱽ ᱨᱟᱥᱛᱟ ᱨᱮ ᱱᱟᱦᱟᱜ ᱞᱮ ᱟᱱᱫᱳᱞᱚᱱᱮᱜᱼᱟ᱾ ᱟᱨ ᱡᱟᱦᱟᱸ ᱛᱤᱱᱟᱹᱜ ᱚᱯᱟᱨᱚᱜᱚ MLA, ᱢᱟᱱᱮ ᱡᱟᱦᱟᱸ ᱛᱤᱥ ᱨᱮ ᱦᱚᱲᱟᱜ ᱮᱴᱠᱮᱴᱚᱬᱮ ᱦᱩᱭᱱᱟ, ᱚᱱᱟ ᱥᱟᱸᱜᱮ ᱥᱟᱝ ᱦᱤᱡᱩᱜ ᱠᱟᱛᱷᱟ, ᱩᱱᱠᱩ 2 ᱫᱤᱱ 3 ᱫᱤᱱ ᱯᱚᱨᱮ ᱠᱚ ᱦᱤᱡᱩᱜ ᱠᱟᱱᱟ᱾ ᱱᱚᱝᱠᱟᱱ MLA ᱫᱚ ᱱᱟᱦᱟᱜ ᱱᱚᱣᱟ ᱟᱹᱛᱩ ᱫᱤᱥᱚᱢ ᱠᱷᱚᱱᱟᱜ ᱞᱮ ᱞᱟᱜᱟ ᱠᱚᱣᱟ᱾ ᱱᱚᱣᱟ ᱥᱩᱨᱮᱥ ᱯᱩᱡᱟᱨᱤ ᱞᱤᱧ ᱞᱟᱹᱭ ᱠᱟᱫᱟ, ᱡᱟᱦᱟᱸ ᱨᱟᱡᱚᱥᱣᱚ ᱢᱤᱱᱤᱥᱴᱟᱨ᱾ ᱛᱚ ᱵᱚᱭᱦᱟ, ᱱᱤᱱᱟᱹᱜ ᱜᱮᱞᱤᱧ ᱞᱟᱹᱭᱮᱜᱼᱟ, ᱟᱵᱚ ᱯᱟᱦᱴᱟ ᱨᱮ ᱡᱟᱦᱟᱸ ᱛᱤᱱᱟᱹᱜ ᱜᱚᱲᱚ ᱥᱚᱯᱚᱦᱚᱫ ᱛᱟᱦᱮᱸ ᱠᱟᱱᱟ, ᱚᱱᱟ ᱵᱚᱱ ᱜᱚᱲᱚ ᱟᱠᱚ ᱠᱟᱱᱟ᱾ ᱟᱨ ᱛᱤᱱ ᱵᱷᱳᱨ ᱟᱵᱚᱣᱟᱜ ᱱᱚᱣᱟ ᱛᱤ ᱨᱮ ᱫᱟᱲᱮ ᱛᱟᱦᱮᱱᱟ, ᱦᱚᱲᱢᱚ ᱨᱮ ᱫᱟᱲᱮ ᱛᱟᱦᱮᱱᱟ, ᱟᱵᱚᱨᱮᱱ ᱦᱚᱲ ᱵᱚᱱ ᱜᱚᱲᱚ ᱟᱠᱚ ᱜᱮᱭᱟ᱾ ᱡᱚᱦᱟᱨ, ᱤᱧ ᱜᱮ ᱢᱟᱹᱱᱠᱟᱹᱨᱤ ᱦᱟᱸᱥᱫᱟ, ᱵᱷᱚᱸᱡᱽ ᱠᱷᱟᱲ ᱡᱩᱢᱤ ᱨᱤᱱ ᱯᱷᱟᱸᱰᱚ ᱠᱟᱱᱟᱞᱤᱧ᱾ ᱛᱮᱦᱮᱧ ᱵᱚᱱ ᱧᱮᱞ ᱫᱟᱲᱮᱭᱟᱜ ᱠᱟᱱᱟ ᱡᱮ ᱵᱤᱥᱩᱭ ᱵᱞᱚᱠ ᱟᱵᱚᱱᱟᱜ ᱠᱚᱲᱚᱢᱜᱚᱲᱟ GP, ᱡᱟᱦᱟᱸ ᱪᱮ ᱱᱚᱣᱟ ᱫᱚ ᱦᱩᱭᱩᱜ ᱠᱟᱱᱟ ᱵᱷᱟᱨᱚᱛ ᱨᱮᱭᱟᱜ ᱢᱟ ᱵᱟᱹᱱᱩᱜ ᱟᱱᱟ, ᱢᱟ ᱥᱟᱣᱩᱛᱷ ᱟᱯᱷᱨᱤᱠᱟ ᱠᱟᱱᱟ ᱱᱚᱣᱟ ᱫᱚ᱾ ᱡᱟᱦᱟᱸ ᱥᱟᱣᱩᱛᱷ ᱟᱯᱷᱨᱤᱠᱟ ᱞᱮᱠᱟᱱ ᱡᱟᱭᱜᱟ ᱱᱚᱣᱟ ᱦᱮᱡ ᱟᱠᱟᱱᱟ ᱵᱚᱱ, ᱡᱮ ᱱᱚᱝᱠᱟᱱ ᱡᱟᱭᱜᱟ ᱢᱮᱱᱟᱜᱼᱟ ᱡᱟᱦᱟᱸ ᱡᱮ ᱱᱚᱣᱟ ᱡᱟᱭᱜᱟ ᱨᱮ ᱪᱮᱫ ᱦᱚᱸ ᱥᱩᱵᱤᱫᱷᱟ ᱵᱟᱹᱪᱩᱜ ᱟᱹᱱᱤᱡ, ᱵᱟᱝ ᱫᱚ ᱨᱟᱥᱛᱟ ᱢᱮᱱᱟᱜᱼᱟ, ᱵᱟᱝ ᱫᱚ ᱨᱳᱰ ᱢᱮᱱᱟᱜᱼᱟ, ᱵᱟᱝ ᱫᱚ ᱞᱟᱭᱤᱴ ᱢᱮᱱᱟᱜᱼᱟ, ᱚᱲᱟᱜ ᱫᱩᱣᱟᱹᱨ ᱪᱮᱫ ᱦᱚᱸ ᱵᱟᱹᱪᱩᱜ ᱟᱹᱱᱤᱡ, ᱵᱟᱝ ᱫᱚ ᱚᱝᱜᱚᱱᱵᱟᱲᱤ ᱢᱮᱱᱟᱜᱼᱟ, ᱪᱮᱫ ᱦᱚᱸ ᱵᱟᱹᱪᱩᱜ ᱟᱹᱱᱤᱡ᱾ ᱱᱚᱝᱠᱟᱱ ᱡᱟᱭᱜᱟ ᱡᱮᱦᱮᱛᱩ ᱟᱞᱮ ᱵᱷᱚᱸᱡᱽ ᱠᱚᱲᱟ ᱡᱩᱢᱤᱫ ᱟᱨ ᱥᱟᱶᱛᱮ ᱢᱟᱥᱟ ᱟᱨᱢᱤ ᱠᱚᱲᱟ ᱠᱚ ᱠᱤᱪᱷᱩ ᱟᱵᱚ ᱥᱟᱶ ᱡᱚᱯᱲᱟᱣ ᱛᱟᱦᱮᱱᱟᱠᱚ, ᱟᱨ ᱥᱟᱶᱛᱮ ᱟᱵᱚᱱᱟᱜ ᱦᱤᱭᱩᱢᱮᱱ ᱨᱟᱭᱤᱴᱥ ᱡᱟᱦᱟᱸ ᱪᱮ ᱢᱮᱱᱟᱜ ᱠᱤᱱᱟ ᱯᱤᱛᱟᱢᱵᱚᱨ ᱢᱩᱨᱢᱩ ᱛᱟᱹᱠᱤᱱ, ᱩᱱᱠᱤᱱ ᱦᱚᱸ ᱟᱞᱮ ᱜᱚᱲᱚ ᱠᱚ ᱮᱢᱟᱫ ᱞᱮᱭᱟ ᱠᱤᱱ᱾ ᱟᱨ ᱚᱱᱟ ᱥᱟᱶᱛᱮ ᱛᱮᱦᱮᱧ ᱯᱩᱨᱟᱹ ᱯᱨᱚᱛᱮᱠ ᱟᱹᱛᱩ ᱨᱮᱱᱟᱜ ᱵᱷᱤᱡᱤᱴ ᱠᱟᱛᱮ ᱟᱵᱚ ᱠᱤᱪᱷᱩ ᱦᱚᱲ ᱵᱚ ᱥᱚᱦᱚᱡᱳᱜᱽ ᱵᱚᱱ ᱮᱢᱟ ᱠᱚ ᱠᱟᱱᱟ ᱟᱵᱚ᱾ ᱟᱨ ᱥᱟᱶᱛᱮ ᱤᱧ ᱦᱚᱸ ᱱᱚᱣᱟᱧ ᱟᱥᱟᱜ ᱠᱟᱱᱟ ᱡᱮ ᱵᱟᱝ ᱟᱨᱚ ᱱᱚᱝᱠᱟ ᱜᱮ ᱮᱴᱟᱜ ᱥᱚᱝᱜᱚᱴᱷᱚᱱ ᱠᱚ ᱦᱤᱡᱩᱜ ᱢᱟᱠᱚ ᱟᱨ ᱱᱚᱝᱠᱟ ᱦᱚᱲ ᱠᱚ ᱥᱚᱦᱚᱡᱳᱜᱽ ᱠᱚ ᱮᱢᱟ ᱠᱚᱣᱟ ᱠᱚ᱾ ᱟᱨ ᱱᱚᱣᱟ ᱧᱮᱞᱮᱫ ᱜᱮᱭᱟ ᱵᱚᱱ ᱡᱮ ᱯᱨᱚᱥᱟᱥᱚᱱ, ᱟᱵᱚ ᱵᱷᱟᱨᱚᱛ ᱥᱚᱨᱠᱟᱨ ᱵᱟᱨᱚᱢᱵᱟᱨ ᱰᱷᱟᱸᱰᱟᱭ ᱯᱤᱴᱟᱹᱣᱮᱫᱼᱟ ᱡᱮ ᱵᱟᱝ ᱥᱚᱵᱠᱟ ᱥᱟᱛᱷ ᱥᱚᱵᱠᱟ ᱵᱤᱠᱟᱥ᱾ ᱵᱷᱟᱨᱚᱛ ᱥᱚᱨᱠᱟᱨ ᱥᱟᱶᱛᱮ ᱳᱰᱤᱥᱟ ᱨᱤᱱ ᱢᱩᱠᱷᱭᱚᱢᱚᱱᱛᱨᱤ ᱦᱚᱸ ᱤᱠᱷᱟᱹᱱ ᱱᱚᱣᱟ ᱡᱟᱭᱜᱟ ᱦᱮᱡ ᱠᱟᱛᱮ ᱚᱠᱟ ᱥᱚᱵᱠᱟ ᱵᱤᱠᱟᱥ, ᱚᱠᱟ ᱥᱚᱵᱠᱟ ᱥᱟᱛᱷ ᱢᱮᱱᱟᱜᱼᱟ, ᱪᱮᱫ ᱢᱮᱱᱟᱜᱼᱟ, ᱧᱮᱞ ᱤᱫᱤ ᱢᱟ᱾ ᱦᱤᱡᱩᱜ ᱢᱟᱠᱚ, ᱥᱟᱣᱩᱛᱷ ᱟᱯᱷᱨᱤᱠᱟ ᱨᱮ ᱵᱮᱥᱤ ᱚᱵᱚᱥᱛᱷᱟ ᱨᱮ ᱢᱮᱱᱟᱜ ᱵᱚᱱᱟ ᱟᱵᱚ᱾ ᱡᱚᱢ ᱵᱟᱹᱪᱩᱜ ᱟᱹᱱᱤᱡ, ᱧᱩ ᱛᱟᱠᱚ ᱵᱟᱹᱪᱩᱜ ᱟᱹᱱᱤᱡ, ᱚᱲᱟᱜ ᱫᱩᱣᱟᱹᱨ ᱛᱟᱠᱚ ᱵᱟᱹᱪᱩᱜ ᱟᱹᱱᱤᱡ, ᱛᱮᱦᱮᱧ ᱚᱲᱟᱜ ᱫᱩᱣᱟᱹᱨ ᱨᱟᱹᱯᱩᱫ ᱟᱠᱟᱱ ᱛᱟᱠᱚ᱾ ᱱᱚᱝᱠᱟᱱ ᱡᱟᱭᱜᱟ ᱨᱮ ᱢᱮᱱᱟᱜ ᱠᱚ ᱛᱮᱦᱮᱧ ᱧᱮᱞ ᱞᱮᱠᱟ ᱨᱟᱜ ᱨᱟᱜ ᱥᱟᱱᱟ ᱠᱟᱱᱟ᱾ ᱚᱱᱟ ᱜᱮ ᱟᱞᱮ ᱛᱮᱦᱮᱧ ᱵᱷᱚᱸᱡᱽ ᱠᱷᱮᱨᱣᱟᱲ ᱡᱩᱢᱤᱫ ᱟᱨ ᱱᱩᱠᱩ ᱢᱟᱥᱟ ᱟᱨᱢᱤ ᱥᱚᱝᱜᱚᱴᱷᱚᱱ ᱠᱚ ᱥᱟᱶ ᱡᱚᱴᱟᱣ ᱛᱮ ᱟᱨ ᱦᱤᱭᱩᱢᱮᱱ ᱨᱟᱭᱤᱴᱥ ᱨᱮᱱ ᱠᱤᱪᱷᱩ ᱱᱟᱜ ᱟᱵᱚᱨᱮᱱ ᱠᱟᱹᱢᱤᱭᱟᱹ ᱠᱚ ᱥᱟᱶᱛᱮ ᱡᱚᱲᱟᱣ ᱞᱮ ᱛᱟᱦᱮᱱᱟᱞᱮ᱾ ᱟᱨ ᱛᱮᱦᱮᱧ ᱚᱲᱟᱜ ᱚᱲᱟᱜ ᱪᱟᱞᱟᱣ ᱠᱟᱛᱮ ᱡᱚᱢ ᱞᱮ ᱮᱢᱟ ᱠᱚᱣᱟᱞᱮ᱾ ᱡᱚᱢ ᱥᱟᱶᱛᱮ ᱵᱟᱝ, ᱟᱞᱮ ᱢᱟ ᱤᱥᱤᱱ ᱠᱟᱛᱮ ᱡᱚᱢ ᱞᱮ ᱮᱢᱟ ᱠᱚᱣᱟᱞᱮ, ᱡᱮ ᱟᱯᱮ ᱡᱚᱢ ᱯᱮ, ᱧᱩᱭ ᱯᱮ, ᱵᱟᱧᱪᱟᱜ ᱯᱮ᱾ ᱛᱤᱱᱟᱹᱜ ᱫᱤᱱ ᱥᱚᱨᱠᱟᱨ ᱵᱟᱭ ᱮᱢᱟ ᱯᱮᱭᱟᱭ, ᱵᱷᱟᱨᱚᱛ ᱥᱚᱨᱠᱟᱨ, ᱩᱱᱟᱹᱜ ᱫᱤᱱ ᱵᱷᱚᱸᱡᱽ ᱠᱷᱚᱲ ᱡᱩᱢᱤᱫ ᱟᱨ ᱢᱟᱥᱟ ᱟᱨᱢᱤ ᱟᱨ ᱦᱤᱭᱩᱢᱮᱱ ᱨᱟᱭᱤᱴᱥ ᱡᱟᱦᱟᱸ ᱛᱤᱱᱟᱹᱜ ᱠᱟᱹᱢᱤ ᱠᱚ ᱢᱮᱱᱟᱜ ᱠᱚᱣᱟ, ᱟᱞᱮ ᱡᱚᱢ ᱞᱮ ᱮᱢᱟ ᱠᱚᱣᱟᱞᱮ᱾ ᱱᱚᱣᱟ ᱟᱞᱮᱭᱟᱜ ᱛᱟᱞᱮ ᱞᱮ ᱮᱢ, ᱟᱥᱚᱱ ᱞᱮ ᱮᱢ ᱠᱟᱜ ᱠᱚᱣᱟ᱾ ᱟᱥᱚᱱ ᱥᱚᱢᱚᱱ ᱫᱚ ᱵᱟᱝ, ᱠᱟᱹᱢᱤ ᱠᱟᱛᱮ ᱞᱮ ᱫᱮᱠᱷᱟᱭᱟ ᱟᱞᱮ ᱫᱚ᱾ ᱟᱨ ᱠᱤᱪᱷᱩ ᱜᱟᱱ ᱥᱚᱝᱜᱚᱴᱷᱚᱱ ᱠᱚ ᱟᱨ ᱵᱟᱝ ᱠᱤᱪᱷᱩ ᱜᱟᱱ ᱦᱚᱲ ᱠᱚ ᱦᱤᱡᱩᱜ ᱠᱟᱱᱟ ᱠᱚ, ᱠᱷᱟᱹᱞᱤ ᱜᱟᱹᱰᱤ ᱛᱮ, ᱮᱥᱤ ᱜᱟᱹᱰᱤ, ᱮᱢᱮᱞᱮ, ᱮᱢᱯᱤ, ᱠᱤᱪᱷᱩ ᱜᱟᱱ ᱥᱚᱝᱜᱚᱴᱷᱚᱱ ᱜᱟᱹᱰᱤ ᱛᱮ, ᱮᱥᱤ ᱜᱟᱹᱰᱤ ᱛᱮᱠᱚ ᱯᱟᱨᱚᱢᱚᱜ ᱠᱟᱱᱟ ᱠᱚ᱾ ᱤᱠᱟᱹ ᱛᱟᱠᱚ ᱮᱥᱤ ᱟᱨᱟᱢ ᱛᱮ ᱪᱟᱞᱟᱜ ᱠᱟᱱᱟ ᱠᱚ᱾ ᱦᱚᱲ ᱠᱚᱦᱚᱸ ᱡᱚᱦᱟᱨ ᱦᱚᱴᱚ ᱠᱟᱛᱮ, "ᱱᱚᱣᱟ ᱞᱮ ᱮᱢᱟ ᱯᱮ, ᱱᱚᱣᱟ ᱞᱮ ᱮᱢᱟ ᱯᱮᱭᱟ᱾" ᱤᱠᱟᱹ ᱢᱮᱱ ᱫᱚ ᱵᱟᱝᱟ, ᱟᱞᱮ ᱫᱚ ᱠᱟᱹᱢᱤ ᱠᱟᱛᱮ ᱫᱮᱠᱷᱟᱣ ᱞᱮ ᱟᱨ ᱠᱟᱹᱢᱤ ᱠᱟᱛᱮ ᱦᱚᱲ ᱡᱚᱢ ᱠᱟᱛᱮ ᱮᱢᱟ ᱠᱚᱣᱟ᱾ ᱞᱟᱡ ᱵᱟᱧᱪᱟᱣ ᱮᱱᱠᱷᱟᱱ ᱦᱚᱲ ᱠᱚ ᱵᱟᱧᱪᱟᱜ ᱟᱠᱚ᱾ ᱚᱲᱟᱜ ᱫᱩᱣᱟᱹᱨ ᱫᱚ ᱜᱟᱯᱟ ᱞᱮ ᱮᱢ ᱫᱟᱲᱮ ᱠᱚᱣᱟ᱾ ᱥᱚᱨᱠᱟᱨ ᱛᱤᱱᱟᱹᱜ ᱵᱟᱭ ᱮᱢᱟ ᱠᱚᱣᱟ, ᱡᱩᱫᱤ ᱥᱚᱨᱠᱟᱨ ᱵᱟᱭ ᱮᱢᱟ ᱠᱚᱣᱟ, ᱟᱞᱮ ᱯᱮᱭᱟ ᱥᱚᱝᱜᱚᱴᱷᱚᱱ ᱟᱞᱮ ᱱᱤᱡᱮ ᱞᱮ ᱮᱢᱟ ᱠᱚᱣᱟ, ᱟᱥᱟ ᱟᱠᱟᱫ ᱞᱮ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾